ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ ᱦᱮᱸᱫᱮ ᱜᱮ ᱧᱮᱞᱚᱜ ᱠᱟᱱ᱾ ᱟᱢ ᱡᱟᱦᱟᱸ ᱩᱭᱩᱝ ᱠᱟᱛᱮ ᱱᱚᱣᱟ ᱠᱚᱵᱤᱛᱟᱢ ᱢᱮᱱ ᱫᱟ ᱵᱟᱝ, ᱚᱱᱟ ᱫᱚ ᱵᱟᱝ ᱢᱮᱪᱤᱝᱚᱜ ᱠᱟᱱᱟ᱾ ᱪᱮᱫ ᱞᱮᱠᱟ ᱠᱚ ᱢᱮᱪᱤᱝᱟ, ᱚᱱᱟ ᱫᱚ ᱤᱧ ᱴᱷᱮᱡ ᱟᱸᱡᱚᱢ ᱢᱮ᱾ ᱢᱚᱸᱡᱽ ᱛᱮ ᱞᱩᱛᱩᱨ ᱵᱤᱫ ᱠᱟᱛᱮ ᱟᱸᱡᱚᱢ ᱢᱮ, ᱤᱧᱤᱧ ᱞᱟᱹᱭᱟᱢ ᱠᱟᱱᱟ᱾ ᱦᱟᱱᱮ ᱧᱮᱞᱚᱜ ᱠᱟᱱ, ᱪᱩᱪᱩᱫ ᱧᱮᱞᱚᱜ ᱠᱟᱱ, ᱵᱩᱠᱟᱹ ᱠᱷᱚᱡ ᱫᱚ ᱰᱷᱟᱞ ᱟᱠᱟᱱ, ᱜᱟᱡᱟᱲ ᱜᱮ ᱧᱮᱞᱚᱜ ᱠᱟᱱ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲᱟᱯ ᱠᱟᱢ ᱠᱟᱛᱮ ᱛᱮᱦᱮᱧ ᱫᱚ ᱱᱚᱝᱠᱟᱱᱟᱜ ᱜᱮ ᱴᱷᱟᱹᱨᱠᱤ ᱴᱷᱟᱹᱨᱠᱤ ᱵᱷᱤᱰᱤᱭᱳ ᱨᱳᱥᱴ ᱛᱟᱵᱚᱱᱟ᱾ ᱛᱚ ᱪᱚᱞᱚ, ᱟᱨ ᱵᱮᱥᱤ ᱵᱟᱝ ᱡᱷᱟᱲᱟᱯ ᱠᱟᱢ ᱠᱟᱛᱮ ᱮᱠᱮ ᱮᱠᱮ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲᱟᱯ ᱠᱟᱢ ᱠᱟᱛᱮ ᱵᱷᱤᱰᱤᱭᱳᱧ ᱥᱩᱨᱩ ᱞᱮᱜᱮ᱾ ᱳᱠᱮ᱾ ᱦᱮ ᱵᱷᱚᱜᱚᱵᱟᱱ, ᱪᱮᱫ ᱡᱟᱢᱟᱱᱟ ᱦᱮᱡ ᱮᱱᱟ, ᱤᱭᱩᱴᱩᱵᱽ ᱦᱚᱸ ᱮᱠᱫᱚᱢ ᱠᱚ ᱥᱤᱲᱤᱡ ᱪᱟᱵᱟ ᱠᱮᱫᱟ ᱮᱠᱫᱚᱢ᱾ ᱵᱟᱯᱨᱮ ᱵᱟᱯᱨᱮ, ᱞᱟᱦᱟ ᱛᱮᱫᱚ ᱚᱱᱟ ᱪᱮᱫ ᱠᱚ ᱢᱮᱛᱟᱜᱼᱟ, ᱦᱮᱸ, ᱵᱷᱳᱡᱽᱯᱩᱨᱤ ᱥᱮᱨᱮᱧ ᱤᱭᱟᱹ ᱜᱮ ᱛᱟᱦᱮᱸ ᱠᱟᱱᱟ, ᱴᱨᱮᱱᱰᱤᱝ ᱨᱮ ᱛᱟᱦᱮᱸ ᱠᱟᱱᱟ, ᱢᱟᱱᱮ ᱵᱷᱳᱡᱽᱯᱩᱨᱤ ᱥᱮᱨᱮᱧ ᱦᱚᱸ ᱰᱚᱵᱚᱞ ᱢᱤᱱᱤᱝ ᱜᱮ ᱛᱟᱦᱮᱸ ᱠᱟᱱᱟ᱾ ᱜᱷᱟᱯᱟ ᱜᱷᱚᱯ ᱟᱨ ᱤᱭᱟᱹ ᱵᱳᱭ ᱨᱮᱦᱚᱸ ᱜᱷᱟᱯᱟ ᱜᱷᱚᱯ ᱠᱚ ᱩᱫᱩᱜ ᱮᱫ ᱛᱟᱦᱮᱱᱟ, ᱟᱨ ᱥᱮᱨᱮᱧ ᱨᱮᱢᱟ ᱠᱚ ᱩᱫᱩᱜ ᱮᱫ ᱛᱟᱦᱮᱱ ᱜᱮ, ᱡᱚᱛᱚ ᱰᱚᱵᱚᱞ ᱢᱤᱱᱤᱝ ᱥᱮᱨᱮᱧ᱾ ᱱᱮᱛᱟᱨ ᱫᱚ ᱚᱱᱟ ᱫᱚ ᱥᱩᱫᱷᱨᱟᱹᱣ ᱮᱱ ᱠᱷᱟᱡ ᱮᱵᱟᱨᱮ ᱥᱟᱱᱛᱟᱲ ᱥᱚᱢᱟᱡᱽ, ᱮᱵᱟᱨᱮ ᱥᱟᱱᱛᱟᱲ ᱦᱚᱲ ᱠᱚ ᱫᱷᱩᱨᱟᱹᱣ ᱠᱟᱱᱟ ᱥᱟᱱᱛᱟᱲ ᱥᱚᱢᱟᱡᱽ ᱵᱚᱫᱱᱟᱢ᱾ ᱟᱨ ᱡᱩᱫᱤ ᱥᱟᱱᱛᱟᱲ ᱥᱚᱢᱟᱡᱽ ᱨᱮ ᱵᱷᱟᱹᱞᱤ ᱵᱟᱯᱮ ᱠᱚᱨᱟᱣ ᱫᱟᱲᱮᱭᱟᱜ ᱠᱟᱱᱟ, ᱛᱟᱦᱚᱞᱮ ᱥᱟᱱᱛᱟᱲ ᱥᱚᱢᱟᱡᱽ ᱪᱟᱜ ᱯᱮ ᱵᱚᱫᱱᱟᱢ ᱮᱫᱟ? ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱢᱟᱱᱮ ᱵᱷᱟᱹᱞᱤ ᱵᱟᱹᱧ ᱠᱚᱨᱟᱣ ᱫᱟᱲᱮᱭᱟᱜ ᱠᱷᱟᱱ ᱫᱚ ᱠᱷᱟᱨᱟᱯ ᱦᱚᱸ ᱪᱟᱜ ᱤᱧ ᱠᱚᱨᱟᱣᱟ, ᱠᱤᱱᱛᱩ ᱱᱩᱠᱩᱣᱟᱜ ᱫᱚ ᱚᱱᱟ ᱪᱤᱱᱛᱟᱹ ᱫᱷᱟᱨᱟ ᱫᱚ ᱵᱟᱹᱱᱩᱜᱼᱟ᱾ ᱵᱷᱟᱹᱞᱤ ᱵᱟᱹᱧ ᱠᱚᱨᱟᱣ ᱫᱟᱲᱮᱭᱟᱜ ᱠᱷᱟᱱ ᱫᱚ ᱪᱮᱫ ᱦᱩᱭᱱᱟ, ᱠᱷᱟᱨᱟᱯ ᱤᱧ ᱠᱚᱨᱟᱣᱟ, ᱠᱷᱟᱨᱟᱯ ᱠᱚᱨᱟᱣ ᱠᱟᱛᱮ ᱤᱱᱥᱴᱟᱜᱨᱟᱢ ᱨᱮ ᱵᱷᱤᱭᱩᱥ ᱤᱧ ᱧᱟᱢᱟ᱾ ᱟᱨ ᱛᱮᱢᱚᱱ ᱠᱚ ᱦᱩᱭᱩᱜ ᱠᱟᱱᱟ ᱩᱱᱠᱩ ᱡᱷᱟᱹᱞᱠᱤ ᱡᱷᱟᱞᱠᱟ, ᱴᱷᱟᱹᱨᱠᱤ, ᱪᱷᱟᱹᱯᱨᱤ ᱪᱷᱟᱯᱨᱟ᱾ কি মানুষ রে বাবা, ছি! ᱪᱮᱫ ᱱᱚᱣᱟ ᱠᱚᱫᱚᱢ ᱩᱫᱩᱜ ᱫᱟ? ᱪᱮᱫ ᱱᱚᱣᱟ ᱠᱚᱫᱚᱢ ᱩᱫᱩᱜ ᱫᱟ? ᱩᱫᱩᱜ ᱮᱫ ᱠᱷᱟᱡ ᱫᱚ ᱯᱩᱨᱟᱹ ᱟᱝᱨᱚᱵ ᱛᱩᱫ ᱠᱟᱛᱮ ᱩᱫᱩᱜ ᱢᱮ᱾ ᱪᱮᱫ ᱥᱟᱢᱟᱱ ᱠᱚ ᱦᱮᱱᱟᱜ ᱛᱟᱢᱟ, ᱪᱮᱫ ᱥᱟᱢᱟᱱ ᱠᱚ ᱞᱟᱹᱴᱩ ᱟᱠᱟᱱ ᱛᱟᱢᱟ, ᱚᱱᱟ ᱠᱚ ᱩᱫᱩᱜ ᱛᱟᱢ᱾ ᱪᱮᱫ ᱟᱹᱠᱷᱟᱹᱭ ᱫᱚ ᱱᱚᱣᱟ ᱠᱚᱢ ᱩᱫᱩᱜ ᱵᱟᱲᱟᱭᱮᱫᱟ? ᱴᱷᱤᱠ ᱵᱚᱞᱮᱪᱷᱚ᱾ ᱱᱩᱠᱩ ᱫᱚ ᱩᱱᱠᱩ ᱡᱟᱱᱣᱟᱨ ᱡᱚᱱᱢᱚ ᱜᱮ ᱵᱷᱟᱞᱮ ᱠᱚ ᱛᱟᱦᱮᱸ ᱠᱟᱱᱟ᱾ ᱵᱷᱚᱜᱚᱵᱟᱱ ᱡᱟᱹᱱᱤᱡ ᱩᱱᱠᱩ ᱪᱟᱸᱫᱳ ᱵᱚᱸᱜᱟ ᱵᱟᱲᱟᱭᱟ, ᱱᱩᱠᱩ ᱫᱚ ᱡᱟᱹᱱᱤᱡ ᱤᱭᱟᱹ ᱵᱷᱩᱞ ᱛᱮ ᱤᱭᱟᱹ ᱡᱚᱱᱢᱚ, ᱢᱟᱹᱱᱢᱤ ᱡᱚᱱᱢᱚ ᱮᱢ ᱟᱠᱟᱫ ᱠᱚᱣᱟ᱾ ᱢᱟᱹᱱᱢᱤ ᱡᱚᱱᱢᱚ ᱵᱟᱠᱷᱟᱡ ᱱᱚᱝᱠᱟ ᱠᱚ ᱠᱚᱨᱟᱣᱟ ᱨᱤᱞᱥ ᱠᱚ? না। ᱠᱤ ᱠᱚᱲᱟ ᱜᱤᱫᱽᱨᱟᱹ ᱞᱚᱡ ᱦᱟᱛᱟᱣ ᱥᱟᱱᱟᱭᱮᱫ ᱵᱤᱱᱟ? ᱞᱚᱡ ᱦᱟᱛᱟᱣ ᱥᱟᱱᱟᱭᱮᱫ ᱵᱮᱱ ᱠᱷᱟᱡ ᱫᱚ ᱯᱩᱨᱩᱥᱴᱚ ᱞᱟᱹᱭ ᱵᱮᱱ ᱥᱮ, ᱡᱮ ᱟᱹᱞᱤᱧ ᱫᱚ ᱞᱚᱡ ᱪᱮ ᱪᱩᱪᱩᱡ ᱜᱚᱨᱚᱢ ᱠᱟᱱ ᱛᱟᱹᱞᱤᱧᱟ᱾ ᱢᱮᱱᱠᱷᱟᱱ ᱮᱱᱮᱡ ᱨᱮ ᱮᱱᱮᱡ ᱮᱱᱮᱡ ᱛᱮ ᱱᱚᱝᱠᱟ ᱦᱟᱱᱟ ᱱᱚᱣᱟ ᱤᱥᱟᱨᱟ ᱨᱮᱭᱟᱜ ᱫᱚ ᱪᱮᱫ ᱫᱚᱨᱠᱟᱨ? ᱵᱷᱟᱹᱭ, ᱱᱮᱛᱟᱨ ᱫᱚ ᱚᱱᱟ ᱫᱚ ᱠᱚᱢᱚᱱ ᱡᱤᱱᱤᱥ ᱠᱟᱱᱟ᱾ ᱫᱮᱲ ᱥᱟᱱᱟ ᱢᱮ ᱠᱷᱟᱡ ᱫᱚᱢ ᱪᱤᱠᱟᱹᱭᱟ? ᱥᱟᱱᱟᱢ ᱡᱤᱱᱤᱥ ᱫᱚ ᱚᱠᱟᱨᱮᱢ ᱫᱚᱦᱚ ᱠᱟᱜᱼᱟ? ᱥᱮᱨᱚᱠᱚᱢ ᱚᱱᱟᱜᱮ, ᱟᱢ ᱫᱚ ᱫᱮᱲ ᱥᱟᱱᱟᱭᱮᱫ ᱢᱮ ᱠᱷᱟᱡ ᱫᱚ ᱞᱟᱹᱭ ᱢᱮ, ᱠᱚᱲᱟ ᱜᱤᱫᱽᱨᱟᱹ ᱢᱮᱛᱟ ᱠᱚᱢ ᱡᱮ ᱤᱧ ᱫᱚ ᱫᱮᱲ ᱥᱟᱱᱟᱧ ᱠᱟᱱᱟ, ᱵᱟᱠᱷᱟᱡ ᱠᱚᱲᱟ ᱜᱤᱫᱽᱨᱟᱹ ᱯᱚᱴᱟᱣ ᱠᱚᱢ, ᱟᱢᱨᱮᱱ ᱵᱚᱭᱯᱷᱨᱮᱱᱰ ᱦᱮᱱᱟᱭ ᱠᱷᱟᱡ ᱩᱱᱤ ᱴᱟᱯᱟ ᱴᱩᱯ ᱦᱚᱪᱚᱭᱮᱢ᱾ ᱥᱮ ᱫᱚ ᱦᱟᱱᱮ ᱤᱱᱥᱴᱟᱜᱨᱟᱢ ᱨᱮ ᱦᱮᱡ ᱠᱟᱛᱮ ᱱᱚᱣᱟᱢ ᱩᱫᱩᱜ ᱫᱟ, ᱦᱟᱱᱟᱢ ᱩᱫᱩᱜ ᱫᱟ᱾ ᱟᱨᱮ ᱵᱷᱟᱹᱭ, ᱱᱚᱣᱟ ᱡᱩᱫᱤ ᱪᱟᱹᱭᱚᱜ ᱠᱟᱱᱟ, ᱛᱟᱦᱞᱮ ᱟᱢᱨᱮᱱ ᱵᱚᱭᱯᱷᱨᱮᱱᱰ ᱜᱮ ᱢᱮᱛᱟᱭ ᱢᱮ ᱥᱮ, ᱵᱟᱠᱷᱟᱡ ᱩᱱᱠᱩ ᱨᱟᱥᱛᱟ ᱫᱷᱟᱨᱮ ᱠᱚᱨᱮ ᱛᱤᱸᱜᱩ ᱠᱚᱢ, ᱛᱤᱱᱟᱹᱜ ᱠᱚᱲᱟ ᱜᱤᱫᱽᱨᱟᱹ ᱠᱚ ᱪᱟᱞᱟᱜ ᱠᱟᱱᱟ ᱠᱚ ᱦᱤᱡᱩᱜ ᱠᱟᱱᱟ, ᱩᱱᱠᱩ ᱠᱚ ᱢᱮᱛᱟ ᱠᱚᱢ, "ᱱᱚᱝᱠᱟᱧ ᱯᱮ, ᱪᱟᱴᱠᱟ ᱠᱚ ᱱᱚᱝᱠᱟ ᱜᱚᱜ ᱢᱮ᱾" ᱛᱟ ᱵᱚᱞᱮ ᱤᱱᱥᱴᱟᱜᱨᱟᱢ ᱨᱮ ᱦᱮᱡ ᱠᱟᱛᱮ ᱱᱚᱣᱟ ᱴᱷᱟᱹᱨᱠᱤ ᱜᱤᱨᱤᱭᱟ, ᱱᱚᱣᱟ ᱫᱚ ᱠᱚ ᱚᱱᱟ ᱤᱱᱥᱴᱟᱜᱨᱟᱢ ᱱᱚᱣᱟ ᱵᱷᱤᱰᱤᱭᱳᱢ ᱤᱭᱟᱹ ᱠᱟᱫᱟ, ᱯᱳᱥᱴ ᱠᱟᱫᱟ, ᱚᱱᱟ ᱫᱚᱠᱚ ᱢᱮᱛᱟᱜᱼᱟ ᱟᱢ ᱫᱚᱢ ᱪᱷᱤᱸᱫᱽᱨᱤ ᱠᱟᱱᱟ, ᱪᱷᱤᱸᱫᱽᱨᱤ, ᱪᱷᱤᱸᱫᱽᱨᱤ ᱟᱹᱭ ᱢᱮ, ᱱᱚᱣᱟ ᱠᱚᱫᱚ ᱠᱚ ᱠᱟᱹᱢᱤ ᱵᱟᱲᱟᱭᱟ, ᱵᱩᱡᱽ? ᱟᱢ ᱡᱩᱫᱤ ᱱᱚᱣᱟ ᱜᱮ ᱪᱟᱹᱭᱚᱜ ᱠᱟᱱᱟᱢ, ᱛᱟᱦᱞᱮ ᱟᱢ ᱫᱚ ᱠᱚᱲᱟ ᱜᱤᱫᱽᱨᱟᱹ ᱢᱮᱛᱟ ᱠᱚᱢ ᱥᱮ, "ᱤᱧ ᱫᱚ ᱱᱚᱣᱟ ᱥᱟᱱᱟᱧ ᱠᱟᱱᱟ, ᱱᱚᱝᱠᱟ ᱢᱟ ᱜᱚᱯᱚᱱ ᱨᱮᱵᱚᱱ ᱫᱚᱦᱚᱭᱟ, ᱢᱟᱱᱮ ᱪᱩᱠᱩ ᱨᱮᱵᱚᱱ ᱫᱚᱦᱚᱭᱟ, ᱚᱠᱚᱭ ᱵᱟᱝ ᱠᱚ ᱵᱩᱡᱽ ᱧᱟᱢᱟ ᱡᱮ ᱱᱚᱝᱠᱟᱣ ᱠᱟᱱᱟ ᱥᱮ ᱦᱟᱱᱠᱟᱣ ᱠᱟᱱᱟ᱾" ᱱᱮᱛᱟᱨ ᱫᱚ ᱚᱱᱟ ᱡᱩᱜᱽ ᱠᱟᱱᱟ ᱥᱮ, ᱟᱫᱚ ᱵᱟᱝ ᱡᱚᱛᱚ ᱦᱚᱲ ᱠᱚ ᱵᱟᱲᱟᱭᱟ ᱡᱮ ᱱᱚᱣᱟ ᱫᱚ ᱫᱮᱲ ᱫᱮᱯᱮᱲ ᱨᱮᱭᱟᱜ ᱡᱩᱜᱽ ᱠᱟᱱᱟ, ᱫᱮᱫᱮᱲ ᱫᱚ ᱥᱟᱱᱟ ᱜᱮᱭᱟ᱾ ᱛᱟ ᱵᱚᱞᱮ ᱟᱢ ᱫᱚ ᱤᱱᱥᱴᱟᱜᱨᱟᱢ ᱨᱮ ᱦᱮᱡ ᱠᱟᱛᱮ ᱮᱢ ᱤᱭᱟᱹᱭᱟ, ᱮᱱᱮᱡ ᱮᱱᱮᱡ ᱛᱩᱞᱩᱡ ᱱᱟᱣᱟᱢ ᱩᱫᱩᱜᱟ, ᱦᱟᱱᱟᱢ ᱩᱫᱩᱜᱟ, ᱱᱟᱣᱟᱢ ᱩᱫᱩᱜᱟ᱾ ᱟᱞᱮ ᱦᱚᱸᱛᱚ ᱛᱟᱦᱞᱮ ᱤᱭᱟᱹ ᱫᱚ ᱚᱱᱠᱟ ᱵᱷᱤᱰᱤᱭᱳ ᱞᱮ ᱡᱩᱛ ᱠᱮᱭᱟ᱾ ᱟᱞᱮ ᱦᱚᱸᱛᱚ, ᱟᱞᱮ ᱨᱮᱱ ᱛᱚ, ᱤᱧ ᱨᱮᱱ ᱢᱟᱱᱮ ᱜᱟᱨᱞᱯᱷᱨᱮᱱᱰ ᱵᱟᱹᱱᱩᱭ ᱛᱮ, ᱠᱤᱱᱛᱩ ᱟᱢ ᱪᱟᱞᱟᱣ ᱠᱟᱛᱮ ᱞᱚᱡ ᱨᱮᱭᱟᱜ ᱤᱧ ᱤᱭᱟᱹ ᱜᱮᱭᱟ, ᱩᱫᱩᱜ ᱵᱟᱲᱟ ᱠᱤᱧ, ᱠᱤᱱᱛᱩ ᱟᱯᱮ ᱞᱮᱠᱟ ᱫᱚ ᱤᱧ ᱫᱚ ᱤᱭᱟᱹ ᱫᱚ ᱵᱟᱝ ᱠᱟᱹᱱᱟᱹᱧ, ᱪᱷᱟᱹᱯᱨᱤ ᱫᱚ ᱵᱟᱝ ᱠᱟᱹᱱᱟᱹᱧ᱾ ᱤᱭᱟᱹ, ᱤᱧᱟᱹᱜ ᱱᱚᱣᱟ ᱢᱚᱱᱮᱨ ᱫᱩᱠᱠᱷᱚ ᱨᱮᱭᱟᱜ ᱤᱭᱟᱹ ᱦᱟᱱᱮ ᱤᱱᱥᱴᱟᱜᱨᱟᱢ ᱪᱟᱞᱟᱣ ᱠᱟᱛᱮ ᱤᱧ ᱞᱟᱹᱭᱟ᱾ ᱟᱞᱮ ᱫᱚ ᱤᱧ ᱦᱚᱸ ᱰᱮᱞᱤ ᱧᱤᱫᱟᱹ ᱠᱷᱮᱪᱨᱟᱣ ᱠᱟᱛᱮ ᱤᱧ ᱜᱤᱛᱤᱡ ᱛᱟᱦᱮᱱᱟ᱾ ᱤᱧ ᱫᱚ ᱚᱠᱚᱭ ᱤᱭᱟᱹ ᱩᱱᱟᱹᱜ ᱫᱚ ᱤᱭᱟᱹ ᱠᱟᱛᱮ ᱫᱚ ᱤᱭᱟᱹ ᱨᱮᱧ ᱪᱟᱞᱟᱜ ᱠᱟᱛᱮ, ᱤᱱᱥᱴᱟᱜᱨᱟᱢ ᱪᱟᱞᱟᱣ ᱠᱟᱛᱮ ᱱᱚᱣᱟ ᱠᱚ ᱵᱷᱤᱰᱤᱭᱳ ᱫᱚ ᱤᱭᱟᱹᱧ ᱡᱩᱛ ᱫᱟ᱾ ᱢᱟᱱᱮ ᱰᱷᱮᱝᱱᱟ ᱨᱮᱭᱟᱜ ᱢᱤᱫᱴᱮᱱ ᱞᱤᱢᱤᱴ ᱛᱟᱦᱮᱱᱟ ᱵᱷᱟᱹᱭ, ᱟᱨ ᱡᱚᱛᱚ ᱱᱩᱠᱩ ᱪᱷᱟᱹᱯᱨᱤ ᱢᱮᱲᱟ ᱚᱱᱟ ᱞᱤᱢᱤᱴ ᱠᱚ ᱯᱟᱨᱚᱢ ᱪᱟᱵᱟᱣ ᱠᱟᱫᱟ᱾ ᱱᱤᱱᱟᱹᱜ ᱜᱟᱱ ᱦᱚᱸ ᱢᱟᱱᱮ ᱞᱟᱡᱟᱣ ᱵᱟᱹᱱᱩᱜᱼᱟ ᱵᱟᱝ? ᱡᱚᱛᱚ ᱞᱟᱡᱟᱣ ᱥᱚᱨᱚᱢ ᱚᱱᱟ ᱰᱮᱠᱮ ᱵᱷᱩᱜᱟᱹᱜ ᱨᱮᱯᱮ ᱠᱷᱳᱲ ᱠᱟᱫᱟ᱾ ᱪᱷᱤ, ᱪᱷᱤ, ᱤᱧ ᱫᱚ ᱞᱟᱡᱟᱣ ᱵᱟᱹᱧ ᱟᱹᱭᱠᱟᱹᱣ ᱫᱟ, ᱟᱯᱮᱧ ᱨᱳᱥᱴ ᱵᱟᱲᱟᱭᱮᱫ ᱯᱮᱭᱟ᱾ কথাটা ঠিকই বলেছেন। ᱢᱟᱱᱮ ᱱᱚᱣᱟ ᱫᱷᱟᱹᱨᱛᱤ ᱨᱮ ᱮᱢᱚᱱ ᱫᱚᱜᱽᱞᱟ ᱫᱩᱜᱽᱞᱤ ᱪᱷᱟᱹᱯᱨᱤ ᱪᱷᱟᱯᱨᱟ ᱦᱚᱲ ᱢᱮᱱᱟᱜ ᱠᱚᱣᱟ ᱵᱟᱝ, ᱢᱟᱱᱮ ᱱᱚᱣᱟ ᱤᱱᱥᱴᱟᱜᱨᱟᱢ ᱡᱩᱫᱤ ᱵᱟᱹᱧ ᱡᱷᱤᱡ ᱠᱮᱭᱟ ᱵᱟᱝ, ᱤᱱᱥᱴᱟᱜᱨᱟᱢ ᱮᱯ ᱡᱩᱫᱤ ᱵᱟᱝ ᱛᱟᱦᱮᱸ ᱠᱚᱜᱼᱟ, ᱛᱟᱦᱞᱮ ᱚᱠᱚᱭ ᱜᱮ ᱵᱟᱝ ᱵᱩᱡᱽ ᱧᱟᱢ ᱠᱮᱭᱟ ᱡᱮ ᱱᱚᱝᱠᱟᱱ ᱴᱷᱟᱹᱨᱠᱤ ᱴᱷᱟᱨᱠᱟ ᱪᱷᱮᱸᱫᱽᱨᱟ ᱪᱷᱮᱸᱫᱽᱨᱤ ᱦᱚᱲ ᱦᱮᱱᱟᱜ ᱟᱠᱟᱫ ᱠᱚᱣᱟ᱾ ᱱᱩᱠᱩ ᱢᱟ ᱛᱟᱣ ᱴᱷᱤᱠ, ᱱᱮᱛᱟᱨ ᱢᱟ ᱟᱨᱚ ᱤᱱᱥᱴᱟᱜᱨᱟᱢ ᱨᱮ ᱦᱟᱱᱟ ᱱᱚᱣᱟ ᱵᱷᱤᱰᱤᱭᱳ ᱦᱚᱸ ᱪᱟᱹᱞᱩᱜ ᱠᱟᱱᱟ ᱯᱩᱨᱟᱹ ᱳᱯᱮᱱᱞᱤ, ᱠᱤᱱᱛᱩ ᱤᱧ ᱫᱚ ᱱᱚᱣᱟ ᱵᱷᱤᱰᱤᱭᱳ ᱨᱮ ᱵᱟᱹᱧ ᱩᱫᱩᱜ ᱫᱟᱲᱮᱭᱟᱜ ᱠᱟᱱᱟ, ᱪᱮᱫᱟᱜ ᱥᱮ ᱤᱭᱩᱴᱩᱵᱽ ᱵᱟᱨᱚ ᱵᱷᱟᱡᱽᱠᱟᱨ ᱠᱚᱯᱤᱨᱟᱭᱤᱴ ᱥᱴᱨᱟᱭᱤᱠ ᱮ ᱮᱢ ᱟᱰᱩᱧᱟ ᱦᱟᱸᱜ, ᱢᱮᱱᱟᱹᱧ ᱦᱟᱸᱜ ᱱᱚᱣᱟ ᱫᱚ ᱠᱚᱢᱤᱭᱩᱱᱤᱴᱤ ᱜᱟᱭᱤᱰᱞᱟᱭᱤᱱ ᱠᱷᱚᱱ ᱠᱷᱤᱞᱟᱯ ᱦᱩᱭᱩᱜ ᱠᱟᱱᱟ᱾ ᱮᱠᱮᱛᱮ ᱚᱱᱠᱟ ᱠᱟᱛᱮ ᱜᱮ ᱤᱧᱟᱹᱜ ᱵᱷᱤᱰᱤᱭᱳ ᱨᱮ ᱚᱱᱠᱟ ᱠᱟᱛᱮ ᱜᱮ ᱢᱤᱫᱴᱮᱡ ᱥᱴᱨᱟᱭᱤᱠ ᱦᱮᱡ ᱠᱟᱱᱟ᱾ ᱛᱚ ᱡᱟᱭᱦᱳᱠ, ᱛᱚ ᱱᱚᱜᱼᱚ ᱱᱟ ᱢᱟᱱᱮ ᱪᱮᱫ ᱞᱮᱠᱟᱱ ᱤᱭᱟᱹ ᱦᱚᱲ ᱢᱟᱥᱮ? ᱤᱱᱥᱴᱟᱜᱨᱟᱢ ᱫᱚ ᱢᱤᱫᱴᱮᱡ ᱴᱮᱞᱮᱱᱴᱮᱰ ᱦᱚᱲ ᱞᱟᱹᱜᱤᱫ ᱠᱚ ᱡᱩᱛ ᱠᱟᱫᱟ, ᱥᱮ ᱫᱚ ᱵᱟᱝ ᱠᱟᱱᱟ? ᱱᱮᱛᱟᱨ ᱫᱚ ᱳᱯᱮᱱ ᱱᱚᱝᱠᱟᱱᱟᱜ ᱤᱭᱟᱹ ᱠᱚ ᱤᱭᱟᱹᱭᱮᱫᱟ, ᱢᱟᱱᱮ ᱪᱮᱫ ᱮᱢ ᱢᱮᱱᱟ ᱵᱷᱟᱹᱭ? মানে কি বলবো, যাই হোক। ᱛᱤᱱᱟᱹᱜ ᱦᱚᱲ ᱠᱚ ᱞᱟᱛᱟᱨ ᱠᱚ ᱟᱬᱜᱚ ᱠᱟᱱᱟ, ᱢᱟᱱᱮ ᱵᱷᱤᱭᱩᱥ ᱧᱟᱢ ᱞᱟᱹᱜᱤᱫ, ᱥᱟᱵ ᱯᱷᱚᱞᱳᱣᱟᱨᱥ ᱧᱟᱢ ᱞᱟᱹᱜᱤᱫ ᱛᱤᱱᱟᱹᱜ ᱞᱟᱛᱟᱨ ᱠᱚ ᱟᱬᱜᱚ ᱫᱟᱲᱮᱭᱟᱜ ᱠᱟᱱᱟ᱾ ᱢᱟᱱᱮ ᱚᱱᱟ ᱵᱷᱤᱰᱤᱭᱳ ᱧᱮᱞ ᱠᱟᱛᱮ ᱤᱧ ᱫᱩᱧ ᱵᱩᱡᱽ ᱠᱮᱫᱟ, ᱵᱟᱯᱨᱮ ᱵᱟᱯᱨᱮ, ᱪᱮᱫ ᱮᱢ ᱢᱮᱱᱟ? বলেন কি? ᱱᱩᱠᱩ ᱫᱚ ᱫᱟ ᱚᱱᱟ ᱰᱮᱠᱮ ᱦᱤᱞᱟᱹᱣ ᱠᱟᱛᱮ ᱛᱤ ᱤᱥᱟᱹᱨᱟ ᱤᱭᱟᱹ ᱛᱮᱜᱮ ᱚᱱᱟ ᱠᱚᱛᱮ ᱠᱚ ᱤᱭᱟᱹᱭᱮᱫᱟ᱾ ᱟᱨ ᱱᱩᱠᱩ ᱫᱚ ᱵᱟᱵᱟ ᱦᱟᱱᱮ ᱯᱩᱨᱟᱹ ᱦᱟᱱᱟᱴᱟᱝ ᱜᱮ ᱯᱟᱱᱩ ᱵᱷᱤᱰᱤᱭᱳ ᱜᱮᱠᱚ ᱠᱷᱳᱲ ᱠᱟᱜᱼᱟ ᱤᱱᱥᱴᱟᱜᱨᱟᱢ ᱨᱮ᱾ ᱢᱟᱱᱮ ᱪᱮᱫ ᱮᱢ ᱢᱮᱛᱟ ᱠᱚᱣᱟ, ᱵᱟᱯᱨᱮ ᱵᱟᱯᱨᱮ, ᱪᱷᱤ᱾ ᱚᱱᱟ ᱵᱷᱤᱰᱤᱭᱳ ᱧᱮᱞ ᱠᱟᱛᱮ ᱜᱮ ᱞᱚᱡ ᱜᱮ ᱛᱤᱸᱜᱩᱭᱮᱱ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱫᱚ ᱴᱟᱴᱟ᱾